ᱛᱷᱟᱠᱟᱣᱱᱤ᱾ ᱨᱮᱥᱴ᱾ ᱱᱚᱝᱠᱟ ᱜᱮ ᱰᱮᱞᱤ ᱨᱮ ᱩᱫᱽᱜᱟᱹᱨ ᱫᱟᱜ ᱡᱷᱚᱨᱟᱣ ᱞᱮᱠᱷᱟᱡ ᱦᱮᱞᱛᱷ ᱵᱷᱟᱹᱜᱤ ᱛᱟᱦᱮᱱᱟ᱾ ᱧᱤᱨᱟᱜ ᱨᱟᱱᱤᱝ ᱰᱮᱞᱤ ᱡᱩᱫᱤ ᱯᱮ ᱠᱚᱨᱟᱣᱟ, ᱟᱹᱰᱤ ᱵᱷᱟᱹᱜᱤ ᱦᱩᱭᱩᱜᱼᱟ᱾ ᱤᱧ ᱦᱚᱸᱧ ᱪᱮᱥᱴᱟᱭ ᱛᱟᱦᱮᱱ ᱡᱮ ᱰᱮᱞᱤ ᱠᱚᱱᱴᱤᱱᱤᱭᱩᱟᱥ ᱤᱧ ᱫᱚᱦᱚᱭᱟ ᱧᱤᱨ, ᱠᱤᱱᱛᱩ ᱦᱟᱱᱟ ᱱᱚᱣᱟ ᱠᱟᱹᱢᱤ ᱛᱮ, ᱢᱟᱡᱷᱮ ᱜᱷᱟᱹᱲᱤᱡ ᱚᱞᱚᱥ ᱛᱮ ᱵᱟᱝ ᱩᱰᱩᱠᱚᱜ ᱦᱩᱭᱩᱜ ᱛᱟᱦᱮᱱ᱾ ᱛᱚᱵᱮ ᱡᱟᱭᱦᱳᱠ, ᱜᱮᱯ ᱠᱟᱛᱮᱫ ᱦᱚᱸ ᱵᱚᱡᱟᱭ ᱫᱚᱦᱚ ᱠᱟᱹᱫᱟᱹᱧ, ᱚᱱᱟᱜᱮ ᱢᱟᱨᱟᱝ ᱠᱟᱛᱷᱟ᱾ ᱟᱨᱤᱧ ᱪᱮᱥᱴᱟᱭᱟ ᱥᱚᱵ ᱫᱤᱱ ᱜᱮ ᱡᱟᱛᱮ ᱱᱚᱣᱟ ᱟᱞᱚ ᱢᱩᱪᱟᱹᱫᱚᱜ᱾ ᱟᱥᱚᱞᱮ ᱥᱚᱨᱤᱨ ᱪᱚᱨᱪᱟ ᱥᱮᱱᱟᱜ ᱡᱷᱩᱸᱠ ᱤᱧᱟᱹᱜ ᱰᱷᱮᱨ ᱢᱮᱱᱟᱜᱼᱟ ᱥᱚᱵ ᱫᱤᱱ ᱞᱟᱦᱟ ᱠᱷᱚᱱᱟᱜ ᱜᱮ᱾ ᱠᱟᱹᱴᱤᱡ ᱡᱚᱠᱷᱟᱡ ᱫᱚ ᱥᱤᱱᱮᱢᱟ ᱫᱚᱢᱮ ᱧᱮᱞ ᱦᱩᱭᱩᱜ ᱠᱟᱱ ᱛᱟᱦᱮᱱᱟ, ᱢᱟᱨᱯᱤᱴ ᱧᱮᱞ ᱦᱩᱭᱩᱜ ᱠᱟᱱ ᱛᱟᱦᱮᱱᱟ, ᱛᱟᱨᱯᱚᱨᱮ ᱚᱱᱟ ᱠᱚ ᱧᱮᱞᱛᱮ ᱢᱳᱴᱤᱵᱷᱮᱴᱚᱜ ᱠᱟᱱ ᱛᱟᱦᱮᱱᱤᱧ᱾ ᱟᱨ ᱮᱠᱥᱟᱨᱥᱟᱭᱤᱡᱽ ᱨᱮᱱᱟᱜ ᱢᱳᱴᱤᱵᱷᱮᱥᱚᱱ ᱟᱨᱚ ᱵᱟᱹᱲᱛᱤᱭᱮᱱᱟ ᱡᱚᱠᱷᱚᱱ ᱳᱭ ᱦᱚᱞᱤᱣᱩᱰ ᱥᱤᱱᱮᱢᱟ ᱠᱚ ᱧᱮᱞ ᱦᱩᱭᱱᱟ, ᱪᱟᱭᱱᱤᱡᱽ ᱥᱤᱱᱮᱢᱟ ᱠᱚ ᱧᱮᱞ ᱦᱩᱭᱱᱟ, ᱵᱷᱟᱹᱜᱤ ᱯᱷᱟᱭᱤᱴ ᱢᱩᱵᱷᱤ, ᱠᱚᱝᱯᱷᱩ, ᱠᱮᱨᱟᱴᱮ, ᱵᱚᱠᱥᱤᱝ᱾ ᱵᱚᱠᱥᱤᱝ ᱨᱮᱱᱟᱜ ᱤᱭᱟᱹ ᱫᱚ ᱱᱟᱥᱮᱱᱟᱜ ᱠᱚᱢ ᱢᱮᱱᱟᱜ ᱛᱤᱧᱟᱹ, ᱛᱚᱵᱮ ᱠᱚᱝᱯᱷᱩ ᱨᱮᱱᱟᱜ ᱡᱷᱩᱸᱠ ᱟᱹᱰᱤ ᱡᱳᱨ ᱛᱟᱦᱮᱸ ᱠᱟᱱ ᱛᱤᱧᱟᱹ ᱞᱟᱦᱟᱛᱮ᱾ ᱠᱚᱝᱯᱷᱩ ᱦᱳᱠ, ᱠᱮᱨᱟᱴᱮ ᱦᱳᱠ, ᱛᱟᱭᱠᱟᱱᱰᱩ, martial arts, MMA, mix martial arts᱾ ᱢᱤᱫ ᱥᱚᱢᱚᱭ ᱮᱢᱚᱱ ᱦᱚᱸ ᱦᱩᱭ ᱠᱟᱱᱟ ᱡᱮ ᱤᱧ ᱥᱤᱱᱮᱢᱟ ᱨᱮᱱᱟᱜ ᱢᱟᱱᱮ ᱮᱠᱥᱟᱨᱥᱟᱭᱤᱡᱽ ᱯᱟᱨᱴ ᱵᱟᱝ ᱠᱚ ᱩᱫᱩᱜᱟ, ᱦᱤᱨᱳ ᱠᱚᱠᱚ ᱮᱠᱥᱟᱨᱥᱟᱭᱤᱡᱟ, ᱚᱱᱟ ᱠᱚ ᱧᱮᱞ ᱠᱟᱛᱮᱫ ᱮᱛᱚ ᱡᱳᱨᱤᱧ ᱢᱳᱴᱤᱵᱷᱮᱴ ᱞᱮᱱᱟ ᱡᱮ ᱤᱧ ᱦᱚᱸ ᱠᱚᱨᱟᱣ ᱨᱮᱱᱟᱜ ᱤᱧ ᱪᱮᱥᱴᱟᱭᱮᱫ ᱛᱟᱦᱮᱱᱟ ᱚᱱᱠᱟ ᱜᱮ᱾ ᱡᱮᱢᱚᱱ ᱤᱧ ᱡᱟᱦᱟᱸ ᱠᱚᱧ ᱠᱚᱯᱤ ᱠᱟᱫᱟ, ᱚᱱᱟ ᱠᱚᱫᱚ ᱦᱩᱭᱩᱜ ᱠᱟᱱᱟ ᱡᱮᱠᱤ ᱪᱮᱱᱟᱜ ᱰᱨᱟᱝᱠᱮᱱ ᱢᱟᱥᱴᱟᱨ ᱢᱮᱱᱟᱜ ᱟᱠᱟᱫᱟ᱾ ᱰᱨᱟᱝᱠᱮᱱ ᱢᱟᱥᱴᱟᱨ ᱢᱩᱵᱷᱤ ᱡᱟᱦᱟᱸᱭ ᱠᱚᱯᱮ ᱧᱮᱞ ᱟᱠᱟᱫᱟ, ᱚᱱᱟᱨᱮ ᱢᱮᱱᱟᱜ ᱟᱠᱟᱫᱟ ᱡᱮᱠᱤ ᱪᱮᱱ ᱯᱨᱮᱠᱴᱤᱥᱟ, ᱯᱷᱟᱭᱤᱴ ᱨᱮᱱᱟᱜ ᱡᱟᱦᱟᱸ ᱛᱤᱱᱟᱹᱜ ᱴᱮᱠᱱᱤᱠ ᱢᱮᱱᱟᱜ ᱟᱠᱟᱫᱟ ᱚᱱᱟ ᱠᱚᱭ ᱥᱮᱬᱟᱭᱟ᱾ ᱛᱚ ᱤᱧ ᱚᱱᱟ ᱧᱮᱞ ᱧᱮᱞ ᱛᱮ ᱠᱚᱯᱤ ᱞᱮᱫᱟ, ᱥᱮᱬᱟ ᱞᱮᱫᱟ, ᱯᱩᱨᱟᱹᱴᱟ ᱫᱚ ᱵᱟᱝ, ᱛᱚᱵᱮ ᱚᱱᱮᱠᱴᱟ᱾ ᱛᱟᱨᱯᱚᱨᱮ ᱢᱮᱱᱟᱜ ᱟᱠᱟᱫᱟ ᱴᱚᱱᱤ ᱡᱟ, ᱛᱚ ᱱᱤᱡᱟᱜ ᱳᱝ ᱵᱮᱠ ᱡᱟᱦᱟᱸ ᱯᱮ ᱧᱮᱞ ᱟᱠᱟᱫᱟ, ᱳᱝ ᱵᱮᱠ ᱨᱮᱱᱟᱜ ᱯᱷᱟᱥᱴ ᱯᱟᱨᱴ ᱨᱮ ᱵᱩᱫᱽᱫᱷᱟ ᱢᱚᱱᱫᱤᱨ ᱥᱩᱨ ᱨᱮ ᱯᱨᱮᱠᱴᱤᱥ ᱟᱭ, ᱚᱱᱟᱴᱟᱜ ᱯᱨᱮᱠᱴᱤᱥ ᱦᱚᱸ ᱯᱩᱨᱟᱹᱧ ᱠᱚᱯᱤ ᱞᱮᱫᱟ᱾ ᱛᱟᱨᱯᱚᱨᱮ ᱮᱢᱱᱤᱛᱮ ᱥᱚᱨᱤᱨ ᱪᱚᱨᱪᱟ ᱤᱧᱟᱹᱜ ᱜᱚᱴᱟ ᱜᱮ ᱛᱟᱦᱮᱸ ᱠᱟᱱᱟ, ᱡᱮᱢᱚᱱ ᱨᱟᱱᱤᱝ, ᱢᱮᱨᱟᱛᱷᱚᱱ ᱧᱤᱨ ᱠᱚ᱾ ᱡᱚᱠᱷᱚᱱ ᱦᱟᱣᱲᱟ ᱨᱤᱧ ᱛᱟᱦᱮᱸ ᱠᱟᱱᱟ, ᱛᱚᱠᱷᱚᱱ ᱠᱳᱞᱠᱟᱛᱟ ᱠᱚᱨᱮ ᱱᱚᱝᱠᱟ ᱨᱟᱵᱟᱝ ᱥᱤᱡᱤᱱ ᱨᱮ ᱰᱤᱥᱮᱢᱵᱚᱨ ᱡᱟᱱᱩᱣᱟᱨᱤ ᱠᱚᱨᱮ ᱨᱟᱱᱤᱝ ᱠᱚ ᱫᱚᱦᱚᱭᱮᱫ ᱛᱟᱦᱮᱱᱟ, ᱢᱮᱨᱟᱛᱷᱚᱱ᱾ ᱤᱧ ᱡᱟᱦᱟᱸ ᱠᱚᱨᱮᱧ ᱯᱟᱨᱴᱤᱥᱤᱯᱮᱴ ᱟᱠᱟᱫᱟ, ᱚᱱᱟ ᱠᱚᱫᱚ ᱦᱩᱭᱩᱜ ᱠᱟᱱᱟ ᱴᱟᱴᱟ ᱢᱮᱨᱟᱛᱷᱚᱱ 25K, ᱛᱟᱨᱯᱚᱨᱮ ᱯᱩᱞᱤᱥ ᱢᱮᱨᱟᱛᱷᱚᱱ, IDBI ᱢᱮᱨᱟᱛᱷᱚᱱ, ᱛᱟᱨᱯᱚᱨᱮ ᱦᱟᱸᱰᱮ ᱱᱟᱰᱮ ᱠᱟᱹᱴᱤᱡ ᱠᱟᱹᱴᱤᱡ ᱧᱤᱨᱟᱜ ᱤᱵᱷᱮᱱᱴ ᱠᱚᱠᱚ ᱫᱚᱦᱚ ᱵᱟᱲᱟ ᱟᱠᱟᱫᱟ, 5 ᱠᱤᱞᱳᱢᱤᱴᱟᱨ ᱠᱚᱨᱮᱱᱟᱜ, ᱚᱱᱟ ᱠᱚ᱾ ᱛᱚ ᱤᱧ 10K ᱦᱟᱹᱵᱤᱡ ᱤᱧ ᱮᱢ ᱠᱟᱫᱟ, 10 ᱠᱤᱞᱳᱢᱤᱴᱟᱨ ᱦᱟᱹᱵᱤᱡ᱾ ᱛᱚ ᱟᱹᱰᱤ ᱵᱷᱟᱹᱜᱤᱧ ᱵᱩᱡᱟ ᱟᱨᱠᱤ᱾ ᱡᱟᱭᱦᱳᱠ, ᱛᱮᱦᱮᱧ ᱨᱮᱱᱟᱜ ᱯᱞᱮᱱ ᱫᱚ ᱦᱩᱭᱩᱜ ᱠᱟᱱᱟ ᱨᱟᱱᱤᱝ, ᱟᱨ ᱦᱚᱞᱟ ᱡᱟᱦᱟᱸ ᱛᱤᱱᱟᱹᱜ ᱛᱚᱞ ᱵᱟᱹᱠᱤᱧ ᱫᱚᱦᱚ ᱞᱮᱫᱟ, ᱚᱱᱟ ᱠᱚᱧ ᱛᱚᱞ ᱯᱩᱨᱟᱹᱣᱟ᱾ ᱡᱚᱠᱷᱚᱱᱤᱧ ᱧᱤᱨ ᱟᱫᱟ, ᱛᱟᱦᱞᱮ ᱯᱩᱨᱟᱹ ᱮᱠᱥᱟᱨᱥᱟᱭᱤᱡᱽ ᱜᱤᱧ ᱯᱩᱨᱟᱹᱣ ᱞᱮᱜᱮ᱾ ᱵᱚᱦᱩᱛ ᱫᱤᱱ ᱠᱷᱚᱱᱟᱜ ᱯᱩᱥᱟᱯᱥ ᱵᱟᱝ ᱦᱩᱭ ᱠᱟᱱᱟ, ᱯᱩᱥᱟᱯ ᱮᱱᱰ ᱥᱠᱣᱟᱴ᱾ ᱛᱮᱦᱮᱧ ᱨᱮᱱᱟᱜ ᱮᱠᱥᱟᱨᱥᱟᱭᱤᱡᱽ ᱫᱚ ᱦᱩᱭᱱᱟ᱾